ᱚᱱᱚᱬᱦᱮ ᱠᱟᱹᱢᱤ ᱠᱩᱲᱤ᱾ ᱛᱮᱦᱮᱧ 10 ᱥᱮᱨᱢᱟ ᱯᱟᱨᱚᱢ ᱟᱠᱟᱱᱟ᱾ ᱵᱟᱹᱧ ᱵᱟᱰᱟᱭᱟ ᱥᱩᱢᱤᱛᱟ ᱪᱮᱫ ᱞᱮᱠᱟ ᱢᱮᱱᱟᱭᱟ᱾ ᱱᱮᱛᱟᱨ ᱦᱚᱸ ᱴᱤᱯᱷᱤᱱ ᱫᱟᱜ ᱢᱟᱹᱰᱤ ᱟᱛᱮ ᱵᱟᱸᱠᱩᱲᱟ ᱵᱟᱡᱟᱨ ᱛᱮ ᱠᱟᱹᱢᱤ ᱦᱤᱡᱩᱜ ᱟᱭ ᱥᱮ ᱵᱟᱝ᱾ ᱵᱟᱹᱭᱥᱟᱹᱠᱷ ᱨᱮᱭᱟᱜ ᱢᱟᱡᱟᱱ ᱦᱚᱭ ᱫᱟᱜ, ᱞᱳᱰ ᱥᱮᱰᱤᱝ ᱧᱩᱛ, ᱮᱠᱞᱟ ᱚᱲᱟᱜ ᱡᱟᱱᱟᱞᱟ ᱠᱷᱚᱱ ᱥᱩᱢᱤᱛᱟᱣᱟᱜ ᱠᱟᱛᱷᱟ ᱜᱩᱨᱞᱟᱹᱣ ᱦᱮᱡ ᱟᱹᱫᱤᱧᱟ᱾ ᱩᱱᱫᱚ ᱠᱚᱞᱮᱡᱽ ᱨᱮ ᱥᱮᱠᱮᱱᱰ ᱤᱭᱟᱨ ᱛᱤᱧ᱾ ᱵᱟᱸᱠᱩᱲᱟ ᱵᱟᱡᱟᱨ ᱨᱮ ᱥᱟᱱᱛᱟᱲ ᱠᱟᱹᱢᱤ ᱠᱩᱲᱤ ᱥᱟᱶ ᱛᱩᱲᱩᱠ ᱠᱚᱲᱟᱣᱟᱜ ᱥᱩᱭ ᱥᱩᱛᱟᱹᱢ ᱥᱟᱹᱜᱟᱹᱭ᱾ ᱠᱟᱹᱢᱤ ᱠᱩᱲᱟᱹᱭ ᱥᱟᱶ ᱩᱨᱜᱩᱢ ᱫᱩᱞᱟᱹᱲ ᱮᱯᱮᱢ ᱪᱟᱯᱟᱞ ᱛᱟᱭᱚᱢ ᱧᱩᱛ ᱵᱮᱲᱟ ᱥᱟᱱᱛᱟᱲ ᱛᱤᱨᱞᱟᱹ ᱚᱲᱟᱜ ᱠᱚ ᱨᱩᱣᱟᱹᱲ᱾ ᱤᱧ ᱦᱚᱸ ᱢᱤᱫ ᱫᱷᱟᱣ ᱡᱟᱦᱟᱱᱟᱜ ᱢᱮᱱ ᱞᱮᱜᱟᱛᱮ ᱠᱟᱹᱭ ᱫᱚ ᱚᱠᱟᱨᱮ? ᱯᱮᱲᱟ ᱦᱚᱲ, ᱥᱟᱱᱛᱟᱲ ᱠᱚᱲᱟᱣᱟᱜ ᱞᱟᱹᱰᱩ ᱫᱚ ᱵᱟᱝ ᱥᱤᱵᱤᱞᱟ? ᱩᱱᱨᱮ ᱢᱤᱫ ᱜᱟᱫᱮᱞ ᱠᱟᱹᱢᱤ ᱠᱩᱲᱤ ᱛᱟᱞᱟ ᱠᱷᱚᱱ ᱥᱩᱢᱤᱛᱟ ᱜᱮᱭ ᱛᱮᱞᱟ ᱞᱮᱫ, "ᱪᱮᱫᱟᱜ ᱵᱟᱝ ᱯᱮᱲᱟ ᱫᱟᱫᱟ, ᱮᱢᱚᱜ ᱜᱮ ᱵᱟᱝ ᱯᱮ ᱵᱟᱰᱟᱭᱟ?" ᱵᱟᱥ ᱥᱴᱮᱱᱰ ᱨᱮᱭᱟᱜ ᱞᱟᱹᱰᱩ ᱫᱚᱠᱟᱱ ᱟᱨ ᱥᱟᱢᱟᱝ ᱫᱩᱲᱩᱵ ᱢᱟᱹᱪᱤ ᱨᱮ ᱯᱞᱮᱴ ᱯᱮᱨᱮᱡ ᱡᱚᱵᱮ ᱞᱟᱹᱰᱩ ᱡᱚᱢᱛᱮ ᱥᱩᱢᱤᱛᱟᱧ ᱵᱩᱞᱟᱹᱣ ᱞᱮᱫᱮᱭᱟ᱾ ᱜᱷᱟᱱᱮ ᱫᱚ ᱡᱷᱟᱱᱴᱤ ᱯᱟᱛᱟ, ᱜᱷᱟᱱᱮ ᱫᱚ ᱥᱩᱥᱩᱱᱤᱭᱟᱹ ᱵᱩᱨᱩ ᱞᱟᱴᱟ, ᱟᱨ ᱵᱟᱝᱠᱷᱟᱱ ᱢᱮᱥ ᱨᱮᱭᱟᱜ ᱮᱠᱞᱟ ᱚᱲᱟᱜ ᱨᱮ ᱟᱭᱢᱟ ᱫᱷᱟᱣ ᱧᱟᱯᱟᱢ ᱥᱩᱯᱩᱨ ᱠᱟᱛᱮ ᱡᱩᱣᱟᱹᱱ ᱥᱟᱱᱟᱞᱤᱧ ᱯᱩᱨᱟᱹᱣ ᱟᱠᱟᱫᱟ᱾ ᱞᱮᱠᱷᱟ ᱡᱚᱠᱷᱟ ᱫᱚ ᱵᱟᱹᱱᱩᱜᱼᱟ᱾ ᱮᱱᱦᱚᱸ ᱛᱤᱥ ᱦᱚᱸ ᱤᱧᱟᱹᱜ ᱢᱚᱱᱮ ᱫᱚ ᱵᱟᱭ ᱠᱷᱚᱡ ᱟᱠᱟᱫᱟ ᱥᱩᱢᱤᱛᱟ ᱤᱧᱤᱧ ᱵᱟᱯᱞᱟᱭᱮᱭᱟ᱾ ᱩᱱᱤ ᱫᱚ ᱢᱤᱫ ᱠᱟᱹᱢᱤ ᱡᱚᱝ ᱪᱷᱟᱹᱰᱣᱤ ᱠᱩᱲᱤ᱾ ᱢᱤᱫ ᱫᱤᱱ ᱞᱟᱹᱜᱤᱫ ᱛᱮᱦᱚᱸ ᱫᱩᱞᱟᱹᱲ ᱛᱮᱫᱚ ᱵᱟᱭ ᱨᱮᱸᱜᱮᱡ ᱟᱠᱟᱫᱤᱧᱟ᱾ ᱤᱧᱟᱹᱜ ᱟᱱᱟᱴ ᱨᱮ ᱠᱟᱹᱢᱤ ᱠᱩᱲᱟᱹᱭ ᱠᱟᱹᱣᱰᱤ ᱟᱛᱮ ᱥᱚᱦᱚᱫ ᱟᱠᱟᱫᱤᱧᱟ᱾ Tuition fee, form fill up ᱢᱟᱱᱮ ᱪᱮᱫ ᱨᱮᱜᱮ ᱵᱟᱭ ᱵᱟᱝ ᱟᱠᱟᱫᱤᱧᱟ᱾ ᱡᱮ ᱦᱤᱞᱳᱜ ᱠᱷᱚᱵᱚᱨᱤᱧ ᱮᱢᱟᱫᱮᱭᱟ ᱤᱧ ᱫᱚ ᱪᱟᱹᱠᱨᱤᱧ ᱧᱟᱢ ᱟᱠᱟᱫᱟ, ᱨᱟᱹᱥᱠᱟᱹ ᱛᱮ ᱵᱟᱱᱟᱨ ᱢᱮᱫ ᱢᱮᱫ ᱫᱟᱜ ᱛᱮ ᱟᱹᱛᱩ ᱥᱟᱰᱮᱨ ᱞᱮᱫᱟᱭ᱾ ᱫᱩᱞᱟᱹᱲ ᱢᱮᱫ ᱫᱟᱜ ᱛᱮ ᱢᱮᱫᱦᱟ ᱟᱹᱨᱩᱵ ᱥᱟᱯᱷᱟ ᱞᱮᱫᱟᱭ᱾ ᱪᱟᱞᱟᱜ ᱞᱟᱦᱟ ᱩᱥᱟᱹᱫ ᱚᱵᱩᱡ ᱟᱲᱟᱝ ᱞᱟᱹᱭ ᱦᱚᱴᱚ ᱠᱮᱫᱟᱭ, ᱪᱟᱹᱠᱨᱤ ᱠᱚᱲᱟ ᱟᱨ ᱠᱟᱹᱢᱤ ᱠᱩᱲᱤᱭᱟᱜ ᱛᱟᱲᱟᱢ ᱫᱚ ᱵᱟᱝ ᱯᱟᱱᱛᱮᱜᱼᱟ ᱯᱮᱲᱟ ᱫᱟᱫᱟ᱾ 2 ᱥᱮᱨᱢᱟ ᱛᱟᱭᱚᱢ ᱵᱟᱯᱞᱟᱭᱤᱱᱟᱹᱧ ᱮᱥᱮᱞ ᱩᱥᱩᱞ ᱚᱞᱚᱜ ᱠᱩᱲᱤ᱾ ᱨᱩᱣᱟᱹᱲ ᱡᱚᱠᱷᱟᱱ ᱫᱤᱥᱚᱢ ᱚᱲᱟᱜ ᱢᱤᱫ ᱜᱟᱫᱮᱞ ᱠᱟᱹᱢᱤ ᱠᱩᱲᱤ ᱵᱟᱥ ᱨᱮᱠᱚ ᱫᱮᱡ ᱮᱱᱟ᱾ ᱵᱟᱹᱦᱩ ᱛᱤᱧ ᱟᱹᱰᱤ ᱟᱹᱲᱤᱥ ᱮᱱᱟ᱾ ᱛᱟᱹᱠᱤᱡ ᱛᱟᱯᱟᱠᱤᱡ ᱠᱷᱟᱹᱯᱟᱹᱨᱤᱭ ᱡᱚᱲᱟᱣ ᱮᱱᱟ᱾ ᱤᱧ ᱦᱚᱸ ᱡᱟᱦᱟᱱᱟᱜ ᱢᱮᱢᱮᱱ ᱞᱟᱹᱜᱤᱫ ᱡᱩᱨᱤ ᱛᱤᱧ ᱜᱚᱲᱚᱣᱟᱭ ᱞᱟᱹᱜᱤᱫ ᱴᱤᱯᱷᱤᱱ ᱴᱮᱣᱮᱧ ᱠᱟᱹᱢᱤ ᱠᱩᱲᱤᱧ ᱮᱜᱮᱨ ᱠᱚᱣᱟ ᱢᱮᱱᱛᱮ᱾ ᱦᱚᱴᱚᱜ ᱨᱮ ᱟᱲᱟᱝ ᱟᱴᱷᱲᱮ ᱮᱱ ᱛᱤᱧᱟ᱾ ᱥᱩᱢᱤᱛᱟ ᱞᱮᱠᱟᱜᱮ ᱚᱠᱚᱭ ᱠᱟᱹᱢᱤ ᱠᱩᱲᱤ ᱪᱚᱧ ᱧᱮᱞ ᱧᱟᱢ ᱠᱮᱫᱮ᱾